ᱡᱚᱛᱚ ᱦᱚᱲ ᱠᱚᱜᱮ ᱡᱚᱦᱟᱨ ᱜᱮ᱾ ᱟᱨ ᱤᱧ ᱜᱮ ᱱᱟᱦᱟᱜ ᱪᱚᱱᱫᱨᱚ᱾ ᱟᱨ ᱡᱟᱦᱟᱱᱟᱜ ᱵᱷᱤᱰᱤᱭᱳ, ᱡᱟᱦᱟᱸ ᱞᱮᱠᱟ ᱢᱟᱲᱟᱝ ᱵᱷᱤᱰᱤᱭᱳ ᱠᱚᱯᱮ ᱠᱩᱥᱤᱭᱟᱜ ᱠᱟᱱᱟ, ᱟᱨ ᱱᱚᱣᱟ ᱠᱚᱦᱚᱸ ᱯᱮ ᱠᱩᱥᱤᱭᱟᱜᱼᱟ ᱢᱮᱱᱛᱮ ᱤᱧᱟᱹᱜ ᱟᱥ᱾ ᱟᱨ ᱱᱤᱛᱚᱜ ᱫᱚ ᱱᱟᱦᱟᱜ ᱚᱲᱟᱜ ᱠᱷᱚᱱᱤᱧ ᱚᱰᱚᱠᱚᱜ ᱠᱟᱱᱟ᱾ ᱟᱨ ᱱᱤᱛᱚᱜ ᱫᱚ ᱱᱟᱦᱟᱜ ᱛᱮᱦᱮᱧᱟᱜ ᱵᱷᱤᱰᱤᱭᱳ ᱨᱮᱫᱚ ᱱᱟᱦᱟᱜ ᱟᱞᱮ ᱟᱹᱛᱩᱧ ᱩᱫᱩᱜ ᱟᱯᱮ ᱢᱮᱱᱛᱮᱧ ᱟᱥᱟᱭᱮᱫᱼᱟ, ᱟᱞᱮ ᱴᱚᱞᱟ ᱠᱚ᱾ ᱟᱨ ᱱᱚᱣᱟ ᱵᱷᱤᱰᱤᱭᱳ ᱨᱮ ᱱᱟᱦᱟᱜ ᱡᱚᱛᱚ ᱦᱚᱲ ᱵᱮᱱᱟᱣ ᱛᱟᱦᱮᱱ ᱯᱮ᱾ ᱛᱚ ᱱᱚᱜᱼᱚ ᱱᱚᱝᱠᱟ ᱱᱟᱦᱟᱜ ᱟᱞᱮᱭᱟᱜ ᱚᱲᱟᱜ ᱛᱟᱭᱱᱚᱢ ᱨᱮᱫᱚ ᱯᱚᱬᱥᱚ ᱫᱟᱨᱮ ᱢᱮᱱᱟᱜᱼᱟ᱾ ᱱᱚᱜᱼᱚᱭ ᱱᱟᱦᱟᱜ ᱯᱮ ᱧᱮᱞ ᱫᱟᱲᱮᱭᱟᱜ ᱠᱟᱱ ᱜᱮᱭᱟ ᱯᱚᱬᱥᱚ ᱫᱟᱨᱮ᱾ ᱟᱨ ᱯᱚᱬᱥᱚ ᱫᱟᱨᱮ ᱦᱚᱸ ᱢᱮᱱᱟᱜᱼᱟ, ᱛᱟᱨᱯᱚᱨᱮ ᱟᱞᱮ ᱠᱩᱞᱦᱤ ᱦᱟᱱᱛᱮ ᱠᱷᱚᱱ ᱦᱮᱡ ᱟᱠᱟᱱᱟ, ᱦᱟᱱᱛᱮ ᱫᱷᱟᱹᱵᱤᱡ ᱢᱮᱱᱟᱜᱼᱟ᱾ ᱟᱨ ᱟᱞᱮ ᱚᱲᱟᱜ ᱛᱟᱭᱱᱚᱢ ᱨᱮ ᱡᱟᱥᱴ ᱢᱤᱫᱴᱤᱡ ᱴᱮᱝᱠᱤ ᱢᱮᱱᱟᱜᱼᱟ᱾ ᱟᱞᱮ ᱫᱚ ᱫᱟᱜ ᱠᱚ ᱞᱟᱹᱜᱤᱫ ᱫᱚ ᱵᱟᱞᱮ ᱦᱚᱭᱨᱟᱱᱚᱜᱼᱟ᱾ ᱱᱚᱜᱼᱚ ᱱᱟᱦᱟᱜ ᱴᱮᱝᱠᱤ ᱱᱚᱰᱮ᱾ ᱟᱞᱮ ᱫᱚ ᱫᱟᱜ ᱠᱚ ᱞᱟᱹᱜᱤᱫ ᱫᱚ ᱵᱟᱞᱮ ᱦᱚᱭᱨᱟᱱᱚᱜᱼᱟ, ᱥᱟᱸᱜᱮ ᱞᱮ ᱚᱰᱚᱠᱚᱜᱼᱟ, ᱫᱟᱜ ᱞᱮ ᱦᱤᱞᱟᱹᱣᱟ᱾ ᱟᱨ ᱱᱤᱛᱚᱜ ᱫᱚ ᱦᱟᱸᱜ ᱟᱞᱮ ᱴᱚᱞᱟ ᱱᱟᱦᱟᱜ ᱤᱧ ᱩᱫᱩᱜ ᱟᱯᱮ ᱠᱟᱱᱟ᱾ ᱟᱨ ᱱᱚᱣᱟ ᱠᱚᱫᱚ ᱡᱚᱛᱚ ᱥᱟᱱᱛᱟᱲ ᱚᱲᱟᱜ ᱠᱟᱱ ᱜᱮᱭᱟ, ᱟᱞᱮ ᱚᱲᱟᱜ ᱠᱚ ᱠᱟᱱ ᱜᱮᱭᱟ᱾ ᱱᱚᱜᱼᱚ ᱱᱚᱝᱠᱟ ᱱᱟᱦᱟᱜ ᱛᱟᱭᱱᱚᱢ ᱥᱮᱫ ᱠᱷᱚᱱ ᱫᱚ ᱟᱞᱮ ᱚᱲᱟᱜ, ᱚᱱᱟ ᱫᱚ ᱫᱩᱣᱟᱹᱨ ᱠᱟᱱᱟ᱾ ᱟᱨ ᱱᱚᱣᱟ ᱫᱚ ᱱᱟᱦᱟᱜ ᱟᱞᱮ ᱵᱟᱥᱟ ᱚᱲᱟᱜ ᱠᱚ ᱠᱟᱱ ᱜᱮᱭᱟ᱾ ᱟᱨ ᱟᱞᱮᱭᱟᱜ ᱠᱟᱱᱴᱷᱟᱲ ᱫᱟᱨᱮ ᱵᱚᱦᱩᱛ ᱢᱮᱱᱟᱜᱼᱟ᱾ ᱥᱤᱛᱩᱝ ᱫᱤᱱ ᱫᱚ ᱠᱟᱱᱴᱷᱟᱲ ᱡᱚᱢ ᱠᱚ ᱵᱟᱞᱮ ᱦᱚᱭᱨᱟᱱᱚᱜᱼᱟ᱾ ᱟᱨ ᱱᱤᱛᱚᱜ ᱫᱚ ᱱᱟᱦᱟᱜ ᱵᱟᱭ ᱡᱚᱜ ᱠᱟᱱᱟ᱾ ᱟᱨ ᱱᱚᱣᱟ ᱱᱚᱛᱮ ᱨᱮᱦᱚᱸ ᱱᱟᱦᱟᱜ ᱢᱮᱨᱚᱢ ᱠᱚ ᱢᱮᱱᱟᱜ ᱠᱚᱣᱟ᱾ ᱟᱨ ᱡᱤᱞ ᱠᱚ ᱡᱚᱢ ᱥᱟᱱᱟ ᱯᱮ ᱠᱷᱟᱱ ᱱᱟᱦᱟᱜ ᱯᱮᱲᱟᱜ ᱦᱤᱡᱩᱜ ᱯᱮ᱾ ᱟᱨ ᱱᱚᱜᱼᱚ ᱱᱚᱣᱟ ᱜᱮ ᱛᱮᱦᱮᱧᱟᱜ ᱵᱷᱤᱰᱤᱭᱳ ᱨᱮᱫᱚ ᱱᱟᱦᱟᱜ ᱥᱟᱱᱛᱟᱲ ᱚᱲᱟᱜ ᱠᱚ ᱡᱟᱦᱟᱸ ᱛᱤᱱᱟᱹᱜ ᱟᱞᱮ ᱴᱚᱞᱟ ᱨᱮᱱᱟᱜ ᱢᱮᱱᱟᱜ ᱤᱧ ᱩᱫᱩᱜ ᱟᱯᱮ ᱠᱟᱱᱟ᱾ ᱟᱨ ᱱᱚᱣᱟ ᱫᱚ ᱜᱚᱵᱷᱢᱮᱱᱴ ᱮ ᱮᱢ ᱟᱠᱟᱫ ᱞᱮᱭᱟ ᱥᱳᱞᱟᱨ ᱠᱷᱩᱱᱴᱤ᱾ ᱱᱚᱰᱮ ᱧᱤᱫᱟᱹ 6 ᱵᱟᱡᱟᱣᱮᱱ ᱠᱷᱟᱱ ᱟᱡ ᱛᱮᱜᱮ ᱞᱟᱭᱤᱴ ᱡᱩᱞᱩᱜᱼᱟ᱾ ᱟᱨ ᱥᱮᱛᱟᱜ ᱮᱱ ᱠᱷᱟᱱ ᱫᱚ ᱟᱡ ᱛᱮᱜᱮ ᱤᱬᱤᱡᱚᱜᱼᱟ᱾ ᱚᱱᱟ ᱫᱚ ᱱᱟᱦᱟᱜ ᱰᱟᱹᱦᱲᱤ ᱵᱟᱹᱛᱤ ᱞᱮ ᱢᱮᱛᱟᱜᱟᱜᱼᱟ᱾ ᱟᱨ ᱱᱚᱜᱼᱚ ᱱᱚᱛᱮ ᱨᱮ ᱫᱚᱠᱟᱱ ᱚᱲᱟᱜ ᱠᱚ ᱢᱮᱱᱟᱜᱼᱟ᱾ ᱦᱚᱲ ᱠᱚ ᱵᱟᱹᱱᱩᱜ ᱠᱚᱣᱟ, ᱛᱚ ᱚᱠᱟ ᱪᱚ ᱠᱚ ᱪᱟᱞᱟᱣ ᱠᱟᱱᱟ᱾ ᱱᱚᱜᱼᱚᱭ ᱱᱚᱰᱮ ᱦᱚᱸ ᱠᱟᱱᱴᱷᱟᱲ ᱫᱟᱨᱮ ᱢᱮᱱᱟᱜᱼᱟ᱾ ᱟᱨ ᱱᱚᱰᱮ ᱫᱚ ᱱᱟᱜ ᱡᱚᱡᱚ ᱫᱟᱨᱮ ᱢᱮᱱᱟᱜᱼᱟ ᱟᱹᱛᱩ ᱢᱩᱪᱟᱹᱫ ᱨᱮ᱾ ᱟᱨ ᱱᱩᱭ ᱫᱚ ᱦᱩᱭᱩᱜ ᱠᱟᱱᱟ ᱰᱟᱹᱝᱨᱤ᱾ ᱟᱨ ᱱᱚᱛᱮ ᱨᱮᱫᱚ ᱱᱟᱜ ᱜᱤᱫᱽᱨᱟᱹ ᱠᱚ ᱮᱱᱮᱡ ᱵᱟᱲᱟᱭᱮᱫᱼᱟ, ᱱᱚᱜᱼᱚ ᱱᱚᱛᱮ ᱨᱮ ᱛᱟᱵᱚ᱾ ᱟᱨ ᱱᱚᱜᱼᱚ ᱱᱚᱰᱮ ᱱᱟᱜ ᱠᱮᱨᱟᱢ ᱵᱳᱨᱰ ᱠᱚ ᱮᱱᱮᱡ ᱠᱟᱱᱟ᱾ ᱱᱚᱰᱮ ᱱᱟᱜ ᱟᱞᱮ ᱡᱟᱦᱟᱸ ᱨᱮᱞᱮ ᱫᱩᱲᱩᱵ ᱵᱟᱲᱟᱜᱼᱟ ᱥᱚᱵ ᱵᱮᱲᱟ, ᱛᱚ ᱱᱚᱜᱼᱚ ᱱᱚᱰᱮ ᱦᱟᱲᱟᱢ ᱦᱚᱲ ᱠᱚ, ᱜᱤᱫᱽᱨᱟᱹ, ᱠᱚᱲᱟ ᱦᱚᱲ ᱠᱚ ᱡᱚᱛᱚ ᱠᱚ ᱮᱱᱮᱡ ᱠᱟᱱᱟ ᱠᱮᱨᱟᱢ ᱵᱳᱨᱰ᱾ ᱠᱚ᱾ ᱦᱟᱭ ᱦᱟᱭ ᱢᱮᱱ ᱯᱮ᱾ ᱟᱨ ᱱᱚᱰᱮ ᱢᱮᱱᱟᱭᱟ ᱛᱟᱵᱚ ᱟᱵᱚᱭᱤᱡ ᱱᱟᱦᱟᱜ ᱵᱤᱥᱠᱤᱥᱚᱱ ᱵᱷᱟᱭ᱾ ᱟᱨ ᱟᱹᱠᱤᱱᱟᱜ ᱢᱚᱪᱟ ᱛᱮ ᱠᱟᱹᱴᱤᱡ ᱵᱚ ᱟᱸᱡᱚᱢᱟ᱾ ᱟᱨ ᱪᱮᱞᱮ ᱵᱚᱭᱦᱟ, ᱪᱮᱫ ᱞᱮᱠᱟ ᱢᱮᱱᱟᱜ ᱵᱤᱱᱟ? ᱟᱹᱞᱤᱧ ᱫᱚ ᱴᱷᱤᱠ ᱜᱮ ᱢᱮᱱᱟᱜ ᱞᱤᱧᱟ᱾ ᱟᱨ ᱪᱮᱫ ᱞᱤᱧ ᱢᱮᱱᱟ? ᱟᱨ ᱰᱤᱭᱩᱴᱤ ᱠᱚ ᱪᱮᱫ ᱞᱮᱠᱟ? ᱰᱤᱭᱩᱴᱤ ᱠᱚᱦᱚᱸ ᱴᱷᱤᱠ ᱜᱮ ᱪᱟᱹᱞᱩ ᱠᱟᱱᱟ᱾ ᱟᱨ ᱪᱮᱫ ᱞᱤᱧ ᱢᱮᱱᱟ ᱟᱹᱞᱤᱧ ᱫᱚ? ᱟᱨ ᱟᱹᱞᱤᱧ ᱱᱟᱦᱟᱜ ᱞᱤᱧ ᱯᱚᱨᱤᱪᱚᱭ ᱧᱚᱜ ᱵᱤᱱᱟ ᱠᱟᱹᱴᱤᱡ᱾ ᱟᱨ ᱱᱩᱭ ᱫᱚ, ᱱᱩᱭ ᱦᱚᱸᱜᱮ ᱟᱹᱞᱤᱧ ᱵᱚᱭᱦᱟ ᱠᱟᱱ ᱜᱮᱭᱟᱭ᱾ ᱟᱨ ᱟᱹᱞᱤᱧ ᱱᱟᱦᱟᱜ ᱢᱤᱫ ᱫᱷᱟᱣ ᱛᱮᱜᱮ ᱞᱤᱧ ᱯᱟᱲᱦᱟᱜ ᱠᱟᱱᱟ᱾ ᱟᱨ ᱡᱟᱦᱟᱱᱟᱜ ᱱᱟᱦᱟᱜ ᱞᱟᱹᱭ ᱥᱟᱱᱟ ᱵᱚᱱᱟ, ᱞᱟᱛᱟᱨ ᱨᱮᱵᱚ ᱠᱚᱢᱮᱱᱴ ᱠᱟᱜ ᱢᱟ᱾ ᱟᱨ ᱵᱷᱟᱹᱵᱤᱭᱮᱫᱼᱟ ᱞᱮ ᱡᱟᱦᱟᱸ ᱞᱮᱠᱟ ᱪᱤ ᱟᱵᱚᱭᱤᱡ 1000 ᱥᱟᱵᱥᱠᱨᱟᱭᱵᱟᱨ ᱞᱚᱜᱚᱱ ᱠᱚ ᱠᱚᱢᱯᱞᱤᱴᱚᱜ ᱢᱟ᱾ ᱟᱨ ᱟᱞᱚᱵᱚᱱ ᱵᱚᱱᱫ ᱢᱟ, ᱢᱩᱪᱟᱹᱫ ᱫᱷᱟᱹᱵᱤᱡ ᱵᱷᱤᱰᱤᱭᱳ ᱵᱚᱱ ᱧᱮᱞ ᱢᱟ᱾ ᱟᱨ ᱱᱤᱛᱚᱜ ᱫᱚ ᱱᱟᱦᱟᱜ ᱵᱟᱹᱫᱽ ᱛᱤᱧ ᱦᱮᱡ ᱟᱠᱟᱱᱟ᱾ ᱟᱨ ᱡᱟᱦᱟᱸ ᱞᱮᱠᱟ ᱵᱟᱹᱫᱽ ᱠᱚᱯᱮ ᱧᱮᱞ ᱫᱟᱲᱮᱭᱟᱜ ᱠᱟᱱ ᱜᱮᱭᱟ, ᱯᱩᱨᱟᱹ ᱦᱟᱹᱨᱭᱟᱹᱲ ᱜᱮ ᱧᱮᱞᱚᱜ ᱠᱟᱱᱟ᱾ ᱟᱨ ᱟᱯᱮ ᱥᱮᱫ ᱪᱮᱫ ᱞᱮᱠᱟ ᱪᱟᱥᱚᱵᱟᱥᱚ ᱠᱚ ᱦᱩᱭ ᱠᱟᱱᱟ, ᱠᱚᱢᱮᱱᱴ ᱯᱮ ᱛᱟᱵᱚ᱾ ᱟᱨ ᱱᱚᱜᱼᱚ ᱱᱚᱝᱠᱟ ᱟᱞᱮᱭᱟᱜ ᱛᱟᱭᱱᱚᱢ ᱥᱮᱫ ᱯᱩᱨᱟᱹ ᱦᱟᱹᱨᱭᱟᱹᱲ ᱜᱮ ᱧᱮᱞᱚᱜ ᱠᱟᱱᱟ᱾ ᱟᱨ ᱱᱚᱣᱟ ᱠᱚ ᱡᱚᱛᱚ ᱟᱞᱮᱭᱟᱜ ᱵᱟᱹᱫᱽ ᱠᱚ ᱠᱟᱱ ᱜᱮᱭᱟ, ᱮᱴᱟᱜ ᱦᱚᱲᱟᱜ ᱵᱟᱹᱫᱽ ᱠᱚᱢᱟ ᱵᱟᱹᱧ ᱩᱫᱩᱜ ᱟᱯᱮ᱾ ᱟᱞᱮ ᱥᱮᱫ ᱫᱚ ᱦᱟᱹᱠᱩ ᱠᱚᱦᱚᱸ ᱱᱤᱛᱚᱜ ᱵᱟᱠᱚ ᱞᱟᱜᱟᱜ ᱠᱟᱱᱟ, ᱰᱷᱮᱨ ᱵᱟᱹᱱᱩᱜ ᱠᱚᱣᱟ᱾ ᱱᱤᱛᱚᱜ ᱫᱚ ᱫᱟᱜ ᱠᱚ ᱠᱚᱢ ᱟᱠᱟᱫ ᱛᱮ, ᱵᱟᱠᱷᱟᱱ ᱫᱟᱜ ᱫᱤᱱ ᱫᱚ ᱟᱹᱰᱤ ᱵᱚᱲᱦᱤᱭᱟ ᱦᱟᱹᱠᱩ ᱠᱚ ᱞᱟᱜᱟᱜᱼᱟ᱾ ᱟᱨ ᱱᱚᱜᱼᱚ ᱱᱟ ᱫᱟᱨᱮ ᱵᱩᱴᱟᱹ ᱠᱚᱨᱮ ᱦᱚᱲ ᱠᱚ ᱜᱤᱛᱤᱡ ᱠᱚᱜᱼᱟ, ᱧᱤᱫᱟᱹ ᱜᱚᱴᱟ ᱠᱚ ᱦᱚᱨᱦᱚ ᱠᱟᱠᱚᱣᱟ ᱦᱟᱹᱠᱩ ᱠᱚ᱾ ᱟᱨ ᱱᱚᱜᱼᱚ ᱱᱚᱝᱠᱟ ᱪᱟᱥᱚᱵᱟᱥᱚ ᱠᱚ ᱦᱩᱭ ᱠᱟᱱᱟ᱾ ᱟᱨ ᱟᱵᱚ ᱦᱚᱸᱵᱚ ᱞᱟᱹᱭ ᱢᱟ ᱟᱵᱚ ᱥᱮᱫ ᱪᱮᱫ ᱞᱮᱠᱟ ᱦᱩᱭ ᱠᱟᱱᱟ, ᱠᱚᱢᱮᱱᱴ ᱢᱟᱵᱚ ᱞᱟᱛᱟᱨ ᱨᱮ᱾ ᱟᱨ ᱱᱚᱛᱮ ᱨᱮᱫᱚ ᱟᱹᱰᱤ ᱢᱟᱨᱟᱝ ᱵᱤᱨ ᱢᱮᱱᱟᱜᱼᱟ᱾ ᱟᱨ ᱢᱤᱫ ᱫᱤᱱ ᱦᱟᱸᱜ ᱚᱥᱩᱨ ᱠᱷᱟᱞ ᱥᱮᱱ ᱥᱮᱱ ᱦᱩᱭᱩᱜᱼᱟ᱾ ᱚᱥᱩᱨ ᱠᱷᱟᱞ ᱡᱟᱦᱟᱸ ᱪᱤ ᱚᱥᱩᱨᱚ ᱨᱟᱡᱟ ᱠᱷᱟᱞᱚ ᱞᱮᱭᱟ ᱢᱮᱱ ᱫᱚᱠᱚ ᱢᱮᱱᱟ, ᱚᱸᱰᱮ ᱱᱟᱦᱟᱜ ᱵᱚ ᱪᱟᱞᱟᱜᱼᱟ᱾ ᱛᱮᱦᱮᱧᱟᱜ ᱵᱷᱤᱰᱤᱭᱳ ᱫᱚ ᱱᱚᱰᱮ ᱜᱮ ᱢᱩᱪᱟᱹᱫᱚᱜ ᱠᱟᱱᱟ᱾ Thank for watching.